ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱦᱮᱸ, ᱛᱮᱦᱮᱧ ᱵᱚᱱ ᱧᱮᱞᱟ ᱟᱵᱚᱱᱟᱜ ᱢᱮᱱ ᱪᱮᱱᱮᱞ ᱚᱠᱚᱭ ᱚᱠᱚᱭ ᱠᱚ ᱥᱟᱵᱥᱠᱨᱟᱭᱤᱵ ᱟᱠᱟᱫᱟ᱾ ᱟᱨ ᱦᱮᱸ, ᱤᱧ ᱱᱚᱣᱟ ᱵᱷᱤᱰᱤᱭᱳᱧ ᱛᱮᱭᱟᱨ ᱮᱫᱟ ᱱᱤᱭᱚᱱ ᱢᱮᱱ ᱴᱷᱮᱱ ᱠᱷᱚᱱᱟᱜ ᱢᱳᱴᱤᱵᱷᱮᱥᱚᱱ ᱠᱟᱛᱮ᱾ ᱱᱤᱭᱚᱱ ᱢᱮᱱ ᱦᱚᱸ ᱱᱚᱝᱠᱟᱱᱟᱜ ᱵᱷᱤᱰᱤᱭᱳ ᱜᱮ ᱛᱮᱭᱟᱨ ᱟᱠᱟᱫᱟ ᱟᱡᱟᱜ ᱥᱮᱠᱮᱱᱰ ᱪᱮᱱᱮᱞ ᱨᱮ᱾ ᱢᱮᱱᱠᱷᱟᱱ ᱥᱟᱱᱛᱟᱲᱤ ᱤᱭᱩᱴᱤᱭᱩᱵᱟᱨ ᱠᱚ ᱚᱠᱚᱭ ᱦᱚᱸ ᱵᱟᱝ ᱠᱚ ᱛᱮᱭᱟᱨ ᱟᱠᱟᱫᱟ, ᱛᱚ ᱤᱧ ᱢᱚᱱᱮ ᱫᱟᱹᱧ ᱪᱚᱞᱚ ᱮᱱᱠᱷᱟᱱ ᱟᱵᱚ ᱵᱚᱱ ᱛᱮᱭᱟᱨ ᱞᱮᱜᱮ, ᱟᱹᱰᱤ ᱛᱮᱫ ᱜᱮ ᱤᱱᱴᱟᱨᱮᱥᱴᱤᱝᱚᱜ ᱞᱟᱹᱜᱤᱫ᱾ ᱛᱚ ᱫᱮᱞᱟ ᱮᱱᱠᱷᱟᱱ ᱵᱚᱱ ᱧᱮᱞ ᱞᱮᱜᱮ ᱟᱵᱚᱱᱟᱜ ᱪᱮᱱᱮᱞ ᱚᱠᱚᱭ ᱚᱠᱚᱭ ᱠᱚ ᱥᱟᱵᱥᱠᱨᱟᱭᱤᱵ ᱟᱠᱟᱫᱟ᱾ ᱚᱱᱟ ᱞᱟᱹᱜᱤᱫ ᱛᱮ ᱟᱵᱚ ᱵᱚᱱ ᱦᱮᱡ ᱟᱠᱟᱱᱟ ᱟᱵᱚᱱᱟᱜ ᱞᱮᱯᱴᱚᱯ ᱥᱠᱨᱤᱱ ᱨᱮ, ᱟᱨ ᱟᱵᱚ ᱵᱚᱱ ᱧᱮᱞ ᱫᱟᱲᱮᱭᱟᱜᱼᱟ ᱱᱚᱰᱮ ᱟᱵᱚᱱᱟᱜ ᱪᱮᱱᱮᱞ ᱡᱷᱤᱡ ᱢᱮᱱᱟᱜᱼᱟ᱾ ᱛᱚ ᱫᱮᱞᱟ ᱮᱱᱠᱷᱟᱱ ᱚᱠᱚᱭ ᱚᱠᱚᱭ ᱠᱚ ᱥᱟᱵᱥᱠᱨᱟᱭᱤᱵ ᱟᱠᱟᱫᱟ ᱵᱚᱱ ᱧᱮᱞ ᱞᱮᱜᱮ᱾ ᱛᱚ ᱯᱷᱟᱨᱥᱴ ᱚᱯᱷ ᱚᱞ ᱧᱮᱞᱟᱵᱚᱱ ᱟᱵᱚᱱᱟᱜ, ᱟᱨ ᱦᱮᱸ, ᱡᱟᱦᱟᱸᱭ ᱠᱚ ᱥᱟᱵᱥᱠᱨᱤᱯᱥᱚᱱ ᱠᱚ ᱚᱯᱷ ᱟᱠᱟᱫ ᱛᱟᱠᱚᱣᱟ, ᱛᱚ ᱩᱱᱠᱩᱣᱟᱜ ᱵᱟᱝ ᱧᱮᱞᱚᱜ ᱛᱟᱠᱚᱣᱟ ᱩᱱᱠᱩᱣᱟᱜ ᱪᱮᱱᱮᱞ᱾ ᱢᱮᱱᱠᱷᱟᱱ ᱚᱠᱚᱭ ᱚᱠᱚᱭ ᱚᱱ ᱜᱮ ᱛᱟᱠᱚᱣᱟ ᱩᱱᱠᱩᱣᱟᱜ ᱢᱟ ᱧᱮᱞᱚᱜ ᱜᱮᱭᱟ᱾ ᱛᱚ ᱧᱮᱞ ᱞᱮᱜᱮ ᱵᱚᱱ᱾ ᱛᱚ ᱯᱩᱭᱞᱩ ᱨᱮ ᱢᱮᱱᱟᱭ ᱛᱟᱵᱚᱱᱟ, ᱧᱮᱞ ᱫᱟᱲᱮᱭᱟᱜ ᱠᱟᱱᱟ ᱵᱚᱱ, ᱱᱩᱭᱟᱜ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱥᱴᱮᱴᱟᱥ ᱠᱟ ᱫᱩᱱᱤᱭᱟ᱾ ᱛᱚ ᱫᱮᱞᱟ ᱮᱱᱠᱷᱟᱱ ᱱᱩᱭ ᱪᱮᱫ ᱪᱮᱫ ᱵᱷᱤᱰᱤᱭᱳ ᱠᱚ ᱛᱮᱭᱟᱨ ᱮᱫᱟ ᱚᱱᱟ ᱵᱚᱱ ᱪᱮᱠᱟ᱾ ᱧᱮᱞ ᱫᱟᱲᱮᱭᱟᱜ ᱵᱚᱱ ᱥᱴᱮᱴᱟᱥ ᱮ ᱮᱢ ᱟᱠᱟᱫᱟ, ᱟᱨ ᱟᱭᱢᱟ ᱜᱟᱱ ᱪᱮᱱᱮᱞ ᱢᱮᱱᱟᱜ ᱛᱟᱵᱚᱱᱟ ᱱᱚᱰᱮ᱾ ᱛᱚ ᱵᱮᱥᱤᱠᱟᱞᱤ ᱥᱴᱮᱴᱟᱥ ᱵᱷᱤᱰᱤᱭᱳ ᱠᱚ ᱛᱮᱭᱟᱨ ᱵᱟᱲᱟᱭ ᱜᱮᱭᱟ, ᱧᱮᱞ ᱫᱟᱲᱮᱭᱟᱜ ᱵᱚᱱ᱾ ᱛᱚ ᱫᱮᱞᱟ ᱮᱱᱠᱷᱟᱱ ᱚᱱᱟ ᱛᱟᱭᱚᱢ ᱱᱮᱠᱥᱴ ᱚᱠᱚᱭ ᱢᱮᱱᱟᱭᱟ? ᱱᱮᱠᱥᱴ ᱚᱠᱚᱭ ᱢᱮᱱᱟᱭ ᱛᱟᱵᱚᱱᱟ? ᱢᱟᱨᱟᱱᱰᱤ ᱯᱨᱚᱰᱟᱠᱥᱚᱱ᱾ ᱛᱚ ᱪᱚᱞᱚ ᱮᱱᱠᱷᱟᱱ ᱢᱟᱨᱟᱱᱰᱤ ᱯᱨᱚᱰᱟᱠᱥᱚᱱ ᱪᱮᱫ ᱠᱚ ᱛᱮᱭᱟᱨ ᱛᱟᱵᱚᱱᱟ ᱧᱮᱞ ᱞᱮᱜᱮ ᱵᱚᱱ ᱠᱟᱹᱴᱤᱡ᱾ ᱢᱟᱨᱟᱱᱰᱤ ᱯᱨᱚᱰᱟᱠᱥᱚᱱ ᱪᱮᱫ ᱠᱚ ᱛᱮᱭᱟᱨ ᱜᱮᱭᱟᱭ? ᱥᱟᱭᱟᱫ ᱱᱩᱭ ᱦᱚᱸ ᱥᱴᱮᱴᱟᱥ ᱵᱷᱤᱰᱤᱭᱳ ᱜᱮ ᱛᱮᱭᱟᱨ ᱜᱮᱭᱟᱭ᱾ ᱵᱷᱤᱰᱤᱭᱳ ᱨᱮᱵᱚᱱ ᱪᱟᱞᱟᱣ ᱞᱮᱱ ᱜᱮ, ᱧᱮᱞ ᱞᱮᱜᱮ ᱵᱚᱱ᱾ ᱥᱴᱮᱴᱟᱥ ᱵᱷᱤᱰᱤᱭᱳ ᱜᱮ ᱛᱮᱭᱟᱨ ᱜᱮᱭᱟ, ᱥᱚᱨᱴ ᱵᱷᱤᱰᱤᱭᱳ ᱛᱮᱭᱟᱨ ᱜᱮᱭᱟ, ᱥᱚᱨᱴ ᱵᱷᱤᱰᱤᱭᱳ ᱛᱮᱭᱟᱨ ᱜᱮᱭᱟ᱾ ᱛᱚ ᱪᱚᱞᱚ ᱮᱱᱠᱷᱟᱱ ᱢᱤᱫᱴᱮᱱ ᱵᱷᱤᱰᱤᱭᱳ ᱵᱚᱱ ᱧᱮᱞ ᱞᱮᱜᱮ, ᱪᱮᱫ ᱞᱮᱠᱟ ᱵᱩᱡᱷᱟᱹᱜᱼᱟ᱾ ᱛᱚ ᱭᱟᱨ, ᱤᱧᱟᱹᱜ ᱱᱮᱴ ᱦᱚᱸ ᱠᱟᱹᱴᱤᱡ ᱥᱞᱳ ᱧᱚᱜ ᱜᱮᱭᱟ᱾ ᱟᱨᱦᱚᱸ ᱤᱱᱴᱟᱨᱮᱥᱴᱤᱝ ᱤᱱᱴᱟᱨᱮᱥᱴᱤᱝ ᱤᱧ ᱫᱮᱠᱷᱟᱣ ᱵᱚᱱᱟ᱾ ᱛᱚ ᱞᱟᱭᱤᱠ ᱥᱚᱨᱴ ᱵᱷᱤᱰᱤᱭᱳ ᱜᱮ ᱛᱮᱭᱟᱨ ᱜᱮᱭᱟ᱾ ᱪᱚᱞᱚ ᱮᱱᱠᱷᱟᱱ ᱱᱮᱠᱥᱴ ᱚᱠᱚᱭ ᱢᱮᱱᱟᱭ ᱛᱟᱵᱚᱱᱟ? ᱚᱱᱟ ᱛᱟᱭᱚᱢ ᱢᱟᱨᱟᱱᱰᱤ ᱵᱚᱱ ᱧᱮᱞ ᱠᱮᱫᱟ, ᱜᱳᱯᱤᱱᱟᱛᱷ ᱦᱮᱢᱵᱨᱚᱢ᱾ ᱛᱚ ᱫᱮᱞᱟ ᱮᱱᱠᱷᱟᱱ ᱜᱳᱯᱤᱱᱟᱛᱷ ᱦᱮᱢᱵᱨᱚᱢ ᱵᱚᱭᱦᱟ ᱛᱟᱹᱠᱤᱱᱟᱜ ᱪᱮᱱᱮᱞ ᱵᱚᱱ ᱧᱮᱞ ᱞᱮᱜᱮ᱾ ᱟᱵᱚ ᱠᱚ ᱥᱟᱵᱥᱠᱨᱟᱭᱤᱵ ᱠᱟᱜ ᱵᱚᱱᱟ ᱛᱚ ᱦᱮᱸ, ᱵᱞᱚᱜ ᱵᱷᱤᱰᱤᱭᱳ ᱥᱟᱭᱟᱫ, ᱥᱚᱨᱴ ᱵᱷᱤᱰᱤᱭᱳ, ᱦᱮᱸ, ᱥᱚᱨᱴ ᱵᱷᱤᱰᱤᱭᱳ ᱠᱤᱱ ᱛᱮᱭᱟᱨ ᱜᱮᱭᱟ᱾ ᱟᱨ ᱪᱮᱫ ᱠᱤᱱ ᱛᱮᱭᱟᱨ ᱜᱮᱭᱟ? ᱟᱨ ᱪᱮᱫ ᱠᱤᱱ ᱛᱮᱭᱟᱨ ᱜᱮᱭᱟ? ᱵᱞᱚᱜ ᱵᱷᱤᱰᱤᱭᱳ᱾ ᱱᱩᱠᱤᱱᱟᱜ ᱚᱠᱟ ᱪᱮᱱᱮᱞ, ᱚᱠᱟ ᱵᱷᱤᱰᱤᱭᱳ ᱪᱮᱠ ᱦᱩᱭᱩᱜᱼᱟ, ᱚᱠᱟ ᱵᱷᱤᱰᱤᱭᱳ ᱪᱮᱠ ᱦᱩᱭᱩᱜᱼᱟ, ᱚᱠᱟ ᱵᱷᱤᱰᱤᱭᱳ ᱪᱮᱠ ᱦᱩᱭᱩᱜᱼᱟ? ᱪᱚᱞᱚ, ᱱᱚᱣᱟ ᱵᱷᱤᱰᱤᱭᱳ ᱪᱮᱠ ᱮᱫᱟ᱾ ᱟᱭᱢᱟ ᱜᱟᱱ ᱵᱷᱤᱭᱩᱡᱽ ᱦᱮᱡ ᱟᱠᱟᱱ ᱛᱟᱹᱠᱤᱱᱟ᱾ ᱣᱟᱣ, ᱱᱤᱭᱩᱡᱽ᱾ ᱛᱚ ᱪᱚᱞᱚ ᱮᱱᱠᱷᱟᱱ ᱧᱮᱞ ᱦᱩᱭᱩᱜᱼᱟ᱾ ᱵᱞᱚᱜ ᱴᱟᱭᱤᱯ ᱵᱷᱤᱰᱤᱭᱳ, ᱡᱟᱦᱟᱸ ᱠᱚᱨᱮ ᱦᱚᱭᱛᱳ ᱯᱟᱛᱟ ᱠᱚ ᱚᱸᱰᱮᱱᱟᱜ ᱜᱮ ᱠᱮᱯᱪᱟᱨ ᱜᱮᱭᱟ᱾ ᱪᱚᱞᱚ, ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱱᱮᱠᱥᱴ ᱚᱠᱚᱭ ᱢᱮᱱᱟᱭ ᱛᱟᱵᱚᱱᱟ? ᱛᱚ ᱫᱮᱞᱟ ᱮᱱᱠᱷᱟᱱ ᱱᱮᱠᱥᱴ ᱵᱚᱱ ᱧᱮᱞ ᱞᱮᱜᱮ ᱚᱠᱚᱭ ᱢᱮᱱᱟᱭ᱾ ᱜᱳᱯᱤᱱᱟᱛᱷ ᱦᱩᱭᱱᱟᱭ, ᱚᱱᱟ ᱛᱟᱭᱚᱢ ᱢᱮᱱᱟᱭ ᱛᱟᱵᱚᱱᱟ ᱵᱟᱨᱟᱥᱟᱛ ᱵᱟᱥᱠᱮ ᱚᱯᱷᱤᱥᱤᱭᱟᱞ, ᱥᱚᱨᱤ, ᱵᱟᱨᱟᱱᱟ ᱵᱟᱥᱠᱮ, ᱵᱟᱨᱟᱱᱟ ᱵᱟᱥᱠᱮ ᱚᱯᱷᱤᱥᱤᱭᱟᱞ᱾ ᱪᱚᱞᱚ ᱮᱱᱠᱷᱟᱱ ᱱᱩᱭᱟᱜ ᱦᱚᱸᱵᱚᱱ ᱧᱮᱞ ᱞᱮᱛᱟᱭ ᱜᱮ᱾ ᱵᱟᱨᱟᱱᱟ ᱵᱟᱥᱠᱮ ᱚᱯᱷᱤᱥᱤᱭᱟᱞ, ᱵᱟᱨᱟᱱᱟ ᱵᱟᱥᱠᱮ ᱚᱯᱷᱤᱥᱤᱭᱟᱞ ᱰᱮᱱᱥ ᱵᱷᱤᱰᱤᱭᱳ ᱠᱚ ᱛᱮᱭᱟᱨᱮᱫ ᱠᱟᱱ ᱛᱟᱵᱚᱱᱟ᱾ ᱛᱚ ᱪᱚᱞᱚ ᱮᱱᱠᱷᱟᱱ ᱟᱹᱰᱤ ᱱᱟᱯᱟᱭ ᱠᱟᱛᱷᱟ, ᱡᱟᱦᱟᱸ ᱥᱟᱭᱟᱫ dance competition and program video᱾ ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱚᱠᱚᱭ ᱢᱮᱱᱟᱭᱟ ᱵᱚᱱ ᱧᱮᱞ ᱞᱮᱜᱮ᱾ ᱚᱱᱟ ᱛᱟᱭᱚᱢ ᱢᱮᱱᱟᱭ ᱛᱟᱵᱚᱱᱟ ᱚᱠᱚᱭ? ᱚᱱᱟ ᱛᱟᱭᱚᱢ ᱚᱠᱚᱭ ᱢᱮᱱᱟᱭᱟ? ᱚᱠᱚᱭ, ᱚᱠᱟ ᱨᱮᱵᱚᱱ ᱧᱮᱞ ᱠᱮᱫᱟ? ᱵᱟᱨᱟᱱᱟ᱾ ᱚᱱᱟ ᱛᱟᱭᱚᱢ ᱵᱚᱱ ᱧᱮᱞ ᱞᱮᱭᱟ ᱥᱩᱞᱩᱠ ᱜᱤᱨᱡᱟᱹ ᱯᱨᱚᱰᱟᱠᱥᱚᱱ᱾ ᱥᱩᱞᱩᱠ ᱜᱤᱨᱡᱟᱹ ᱯᱨᱚᱰᱟᱠᱥᱚᱱ ᱢᱮᱱᱟᱭᱟ᱾ ᱛᱚ ᱪᱚᱞᱚ ᱮᱱᱠᱷᱟᱱ ᱥᱩᱞᱩᱠ ᱜᱤᱨᱡᱟᱹ ᱯᱨᱚᱰᱟᱠᱥᱚᱱ ᱟᱜ ᱪᱮᱱᱮᱞ ᱵᱚᱱ ᱧᱮᱞ ᱞᱮᱜᱮ ᱪᱮᱫ ᱪᱮᱫ ᱠᱚᱭ ᱟᱯᱞᱳᱰ ᱮᱫ ᱛᱟᱵᱚᱱᱟᱭ᱾ ᱟᱨ ᱥᱮᱨᱮᱧ ᱟᱯᱞᱳᱰ ᱜᱮ ᱛᱟᱵᱚᱱᱟᱭ᱾ ᱛᱚ ᱢᱤᱭᱩᱡᱤᱠ ᱪᱮᱱᱮᱞ ᱠᱟᱱᱟ᱾ ᱟᱭᱢᱟ ᱟᱭᱢᱟ ᱥᱟᱨᱦᱟᱣ᱾ ᱛᱚ ᱪᱚᱞᱚ ᱮᱱᱠᱷᱟᱱ ᱱᱚᱣᱟ ᱵᱚᱱ ᱧᱮᱞ ᱟᱠᱟᱫ ᱛᱟᱭ ᱜᱮᱭᱟ᱾ ᱛᱚ ᱮᱱᱰ ᱥᱮᱠᱮᱱᱰ ᱪᱮᱫ ᱢᱮᱱᱟᱜ ᱛᱟᱭᱟ? ᱛᱚ ᱱᱚᱣᱟ ᱵᱷᱤᱰᱤᱭᱳ ᱵᱚᱱ ᱧᱮᱞ ᱞᱮᱛᱟᱭ ᱜᱮ ᱪᱮᱫ ᱞᱮᱠᱟᱱ ᱥᱮᱨᱮᱧ ᱠᱚ ᱟᱯᱞᱳᱰ ᱜᱮᱭᱟ᱾ ᱮᱰ ᱦᱤᱡᱩᱜ ᱠᱟᱱᱟ, ᱟᱹᱰᱤ ᱱᱟᱯᱟᱭ ᱠᱟᱛᱷᱟ᱾ ᱥᱳ ᱮᱱᱠᱷᱟᱱ, ᱳ ᱢᱟᱭ ᱜᱚᱰ, ᱟᱪᱪᱷᱟ᱾ ᱣᱟᱣ᱾ ᱥᱟᱭᱟᱫ ᱢᱤᱭᱩᱡᱤᱠ ᱪᱮᱱᱮᱞ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱪᱮᱱᱮᱞ ᱠᱟᱱᱟ᱾ ᱪᱚᱞᱚ, ᱚᱱᱟ ᱛᱟᱭᱚᱢ ᱵᱚᱱ ᱧᱮᱞ ᱞᱮᱜᱮ, ᱚᱱᱟ ᱛᱟᱭᱚᱢ ᱚᱠᱚᱭ ᱵᱚᱱ ᱧᱮᱞᱮ ᱠᱟᱱ ᱛᱟᱦᱮᱸᱫ? ᱥᱩᱞᱩᱠ ᱜᱤᱨᱡᱟᱹ ᱯᱨᱚᱰᱟᱠᱥᱚᱱ᱾ ᱥᱩᱞᱩᱠ ᱜᱤᱨᱡᱟᱹ ᱯᱨᱚᱰᱟᱠᱥᱚᱱ ᱵᱚᱱ ᱧᱮᱞ ᱠᱮᱫᱮᱭᱟ, ᱚᱱᱟ ᱛᱟᱭᱚᱢ ᱵᱷᱤᱢ ᱪᱚᱨᱚᱱ, ᱪᱚᱞᱚ᱾ ᱚᱱᱟ ᱛᱟᱭᱚᱢ ᱢᱮᱱᱟᱜ ᱛᱟᱵᱚᱱᱟ ᱵᱷᱤᱢ ᱪᱚᱨᱚᱱ ᱢᱟᱨᱟᱱᱰᱤ᱾ ᱛᱚ, ᱚᱱᱟ ᱛᱟᱭᱚᱢ ᱢᱮᱱᱟᱜᱼᱟ ᱵᱷᱤᱢ ᱪᱚᱨᱚᱱ ᱢᱟᱨᱟᱱᱰᱤ᱾ ᱪᱚᱞᱚ, ᱱᱩᱠᱤᱱᱟᱜ ᱪᱮᱱᱮᱞ ᱵᱚᱱ ᱧᱮᱞ ᱞᱮᱜᱮ, ᱵᱷᱤᱢ ᱪᱚᱨᱚᱱ ᱢᱟᱨᱟᱱᱰᱤ᱾ Oh my God, Bhim ᱪᱚᱨᱚᱱ ᱢᱟᱨᱟᱱᱰᱤ ᱪᱮᱫ ᱠᱤᱱ ᱛᱮᱭᱟᱨ ᱜᱮᱭᱟ? ᱵᱞᱚᱜ ᱵᱷᱤᱰᱤᱭᱳ᱾ ᱦᱮᱸ, ᱵᱞᱚᱜ ᱵᱷᱤᱰᱤᱭᱳ ᱠᱤᱱ ᱛᱮᱭᱟᱨ ᱜᱮᱭᱟ᱾ ᱪᱚᱞᱚ, ᱟᱭᱢᱟ ᱟᱭᱢᱟ ᱥᱟᱨᱦᱟᱣ, ᱵᱞᱚᱜ ᱵᱷᱤᱰᱤᱭᱳ ᱠᱤᱱ ᱛᱮᱭᱟᱨ ᱜᱮᱭᱟ᱾ ᱚᱱᱟ ᱛᱟᱭᱚᱢ ᱚᱠᱚᱭ ᱢᱮᱱᱟᱭᱟ? ᱚᱱᱟ ᱛᱟᱭᱚᱢ ᱚᱠᱚᱭ ᱢᱮᱱᱟᱭ ᱛᱟᱵᱚᱱᱟ? ᱚᱱᱟ ᱛᱟᱭᱚᱢ ᱢᱮᱱᱟᱭᱟ ᱪᱤᱨᱚᱱᱡᱤᱛ ᱢᱟᱨᱟᱱᱰᱤ᱾ ᱪᱤᱨᱚᱱᱡᱤᱛ ᱢᱟᱨᱟᱱᱰᱤ᱾ ᱛᱚ ᱪᱚᱞᱚ ᱮᱱᱠᱷᱟᱱ ᱪᱤᱨᱚᱱᱡᱤᱛ ᱢᱟᱨᱟᱱᱰᱤᱭᱟᱜ ᱪᱮᱱᱮᱞ ᱵᱚᱱ ᱳᱯᱮᱱ ᱞᱮᱜᱮ᱾ ᱟᱨ ᱪᱤᱨᱚᱱᱡᱤᱛ ᱢᱟᱨᱟᱱᱰᱤ ᱪᱮᱫ ᱠᱚᱭ ᱛᱮᱭᱟᱨ ᱜᱮᱭᱟ ᱵᱚᱱ ᱧᱮᱞ ᱞᱮᱜᱮ᱾ ᱳᱭ, what happened? Status video, short video, vlog video, maximum video ᱜᱤᱧ ᱛᱮᱭᱟᱨ ᱜᱮᱭᱟ, ᱢᱮᱠᱥᱤᱢᱟᱢ ᱠᱚᱱᱴᱮᱱᱴ᱾ ᱥᱟᱭᱟᱫ ᱢᱮᱠᱥᱤᱢᱟᱢ ᱠᱚᱱᱴᱮᱱᱴ ᱜᱤᱧ ᱛᱮᱭᱟᱨ ᱜᱮᱭᱟ᱾ ᱪᱚᱞᱚ ᱮᱱᱠᱷᱟᱱ ᱱᱮᱠᱥᱴ ᱚᱠᱚᱭᱟᱜ ᱢᱮᱱᱟᱜᱼᱟ ᱧᱮᱞ ᱞᱮᱜᱮ ᱵᱚᱱ᱾ ᱟᱨ ᱚᱠᱟᱨᱮ ᱦᱩᱭᱮᱱ ᱛᱟᱵᱚᱱᱟ? ᱱᱚᱣᱟ ᱫᱷᱟᱹᱵᱤᱡ ᱦᱩᱭ ᱠᱟᱱ ᱛᱟᱵᱚᱱᱟ᱾ ᱚᱱᱟ ᱥᱟᱶᱛᱮ ᱢᱮᱱᱟᱭᱟ ᱚᱠᱚᱭ? ᱨᱟᱹᱥᱠᱟᱹ ᱨᱩᱥᱤᱠᱟ ᱮᱱᱴᱟᱨᱴᱮᱱᱢᱮᱱᱴ, ᱨᱟᱹᱥᱠᱟᱹ ᱨᱩᱥᱤᱠᱟ ᱮᱱᱴᱟᱨᱴᱮᱱᱢᱮᱱᱴ᱾ ᱪᱚᱞᱚ ᱮᱱᱠᱷᱟᱱ ᱱᱩᱭᱟᱜ ᱵᱚᱱ ᱧᱮᱞ ᱞᱮᱛᱟᱭ ᱜᱮ, ᱨᱟᱹᱥᱠᱟᱹ ᱨᱩᱥᱤᱠᱟ ᱮᱱᱴᱟᱨᱴᱮᱱᱢᱮᱱᱴ᱾ ᱛᱚ ᱥᱮᱨᱮᱧ ᱵᱷᱤᱰᱤᱭᱳ᱾ ᱛᱚ ᱪᱚᱞᱚ, ᱢᱤᱭᱩᱡᱤᱠ ᱪᱮᱱᱮᱞ ᱟᱹᱰᱤ ᱱᱟᱯᱟᱭ ᱜᱮᱭᱟ᱾ ᱛᱚ ᱪᱚᱞᱚ ᱢᱤᱭᱩᱡᱤᱠ ᱪᱮᱱᱮᱞ ᱧᱮᱞ ᱞᱮ᱾ ᱪᱚᱞᱚ ᱢᱤᱫᱴᱮᱱ ᱢᱤᱭᱩᱡᱤᱠ ᱵᱚᱱ ᱟᱸᱡᱚᱢ ᱞᱮᱜᱮ᱾ ᱦᱮᱸ᱾ ᱛᱚ ᱭᱟᱨ, ᱪᱚᱞᱚ ᱮᱱᱠᱷᱟᱱ, ᱤᱱᱴᱟᱨᱮᱥᱴᱤᱝ᱾ ᱟᱭᱢᱟ ᱟᱭᱢᱟ ᱥᱟᱨᱦᱟᱣ, ᱱᱩᱱᱟᱹᱜ ᱜᱟᱱ ᱪᱮᱱᱮᱞ ᱤᱧ ᱵᱚᱱ ᱥᱟᱯᱳᱨᱴᱤᱝ ᱠᱟᱱᱟ, ᱥᱟᱵᱥᱠᱨᱟᱭᱤᱵ ᱟᱠᱟᱫᱟ ᱵᱚᱱ, ᱚᱱᱟ ᱠᱷᱟᱹᱛᱤᱨ ᱛᱮ᱾ ᱪᱚᱞᱚ ᱮᱱᱠᱷᱟᱱ ᱢᱤᱭᱩᱡᱤᱠ ᱪᱮᱱᱮᱞ ᱟᱹᱰᱤ ᱱᱟᱯᱟᱭ ᱜᱮ ᱛᱟᱭ ᱢᱤᱭᱩᱡᱤᱠ᱾ ᱛᱚ ᱚᱱᱟ ᱛᱟᱭᱚᱢ ᱚᱠᱚᱭ ᱢᱮᱱᱟᱭᱟ? ᱚᱱᱟ ᱛᱟᱭᱚᱢ ᱢᱮᱱᱟᱭᱟ ᱨᱟᱢᱥᱤᱝ ᱢᱟᱱᱰᱤ ᱚᱯᱷᱤᱥᱤᱭᱟᱞ᱾ ᱛᱚ ᱪᱚᱞᱚ ᱮᱱᱠᱷᱟᱱ ᱨᱟᱢᱥᱤᱝ ᱢᱟᱱᱰᱤ ᱚᱯᱷᱤᱥᱤᱭᱟᱞ ᱚᱱᱟ ᱛᱟᱭᱚᱢ ᱢᱮᱱᱟᱭ ᱛᱟᱵᱚᱱᱟ᱾ ᱛᱚ ᱨᱟᱢᱥᱤᱝ ᱢᱟᱱᱰᱤ ᱚᱯᱷᱤᱥᱤᱭᱟᱞ ᱵᱞᱚᱜ ᱵᱷᱤᱰᱤᱭᱳ ᱠᱤᱱ ᱛᱮᱭᱟᱨ ᱜᱮᱭᱟ᱾ ᱪᱚᱞᱚ ᱪᱮᱠ ᱞᱮ ᱛᱟᱦᱮᱸ᱾ ᱛᱚ ᱵᱞᱚᱜ ᱵᱷᱤᱰᱤᱭᱳ ᱠᱤᱱ ᱛᱮᱭᱟᱨ ᱜᱮᱭᱟ᱾ ᱪᱚᱞᱚ ᱮᱱᱠᱷᱟᱱ ᱚᱱᱟ ᱛᱟᱭᱚᱢ ᱢᱮᱱᱟᱭ ᱛᱟᱵᱚᱱᱟ ᱟᱵᱚᱱᱤᱡ ᱢᱚᱝᱜᱚᱞ ᱦᱟᱸᱥᱫᱟ ᱚᱯᱷᱤᱥᱤᱭᱟᱞ᱾ ᱛᱚ ᱢᱚᱝᱜᱚᱞ ᱫᱟ ᱛᱟᱹᱠᱤᱱ, ᱛᱚ ᱢᱚᱝᱜᱚᱞ ᱫᱟ ᱛᱟᱹᱠᱤᱱᱟᱜ ᱪᱮᱱᱮᱞ ᱢᱟ ᱯᱨᱟᱭ ᱜᱮ ᱪᱮᱠ ᱵᱟᱲᱟ ᱦᱩᱭᱩᱜ ᱜᱮᱭᱟ ᱟᱨ ᱦᱟᱢᱮᱥᱟ ᱧᱮᱞ ᱵᱟᱲᱟ ᱦᱩᱭᱩᱜ ᱜᱮᱭᱟ᱾ ᱛᱚ ᱟᱨ ᱟᱥᱚᱜ ᱟᱹᱧ ᱥᱟᱱᱟᱢ ᱠᱚᱜᱮ ᱵᱚᱱ ᱧᱮᱞ ᱜᱮᱭᱟ᱾ ᱚᱱᱟ ᱥᱟᱶᱛᱮ ᱤᱧ ᱞᱚᱠᱠᱷᱚᱱ ᱫᱟ ᱛᱟᱹᱠᱤᱱᱟᱜ ᱪᱮᱱᱮᱞ ᱦᱚᱸ ᱢᱤᱫ ᱫᱷᱟᱣ ᱧᱮᱞ ᱞᱮᱫ ᱛᱟᱦᱮᱱᱟ, ᱥᱟᱵᱥᱠᱨᱟᱭᱤᱵ ᱟᱠᱟᱫᱟ ᱠᱤᱱ, ᱢᱮᱱᱠᱷᱟᱱ ᱩᱱᱠᱤᱱᱟᱜ ᱡᱟᱦᱟᱸ ᱥᱟᱵᱥᱠᱨᱤᱯᱥᱚᱱ ᱢᱮᱱᱟᱜᱼᱟ ᱚᱱᱟᱴᱟᱜ ᱠᱤᱱ ᱚᱯᱷ ᱟᱠᱟᱫᱟ, ᱡᱟᱦᱟᱸ ᱫᱟᱨᱟᱭ ᱛᱮ ᱱᱚᱰᱮ ᱵᱟᱝ ᱮ ᱥᱳᱭ ᱫᱟᱭ᱾ ᱛᱚ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱡᱟᱦᱟᱸ ᱛᱤᱱᱟᱹᱜ ᱜᱮᱵᱚᱱ ᱥᱟᱵᱥᱠᱨᱟᱭᱤᱵ ᱟᱠᱟᱫᱤᱧᱟ ᱩᱱᱠᱩ ᱠᱚ ᱞᱟᱹᱜᱤᱫ ᱛᱮ ᱟᱭᱢᱟ ᱟᱭᱢᱟ ᱥᱟᱨᱦᱟᱣ᱾